ᱱᱤᱭᱟᱹᱛᱮ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱛᱮᱦᱮᱧ ᱫᱚ ᱱᱮᱣᱛᱟ ᱚᱲᱟᱜ, ᱱᱮᱣᱛᱟ ᱚᱲᱟᱜ ᱵᱚᱞᱛᱮ ᱟᱞᱮ ᱥᱟᱢᱟᱝ ᱨᱮᱜᱮ ᱚᱲᱟᱜ ᱢᱮᱱᱟᱜᱼᱟ, ᱡᱟᱦᱟᱸ ᱫᱚ ᱵᱟᱨᱛᱷᱰᱮ ᱦᱩᱭᱩᱜ ᱠᱟᱱ ᱛᱟᱭᱟ, ᱟᱧᱪᱟᱨ ᱢᱟᱹᱭᱟᱜ ᱵᱟᱨᱛᱷᱰᱮ᱾ ᱩᱱᱤ ᱫᱚ ᱥᱟᱱᱟᱢ ᱜᱮᱯᱮ ᱴᱷᱤᱠᱟᱹᱭᱮᱭᱟ ᱚᱠᱚᱭ ᱜᱤᱫᱽᱨᱟᱹ ᱠᱟᱱᱟᱭ᱾ ᱩᱱᱤ ᱫᱚ ᱟᱦᱞᱟ ᱴᱩᱰᱩ ᱟᱨ ᱡᱚᱭ ᱯᱨᱚᱠᱟᱥ ᱢᱩᱨᱢᱩ, ᱩᱱᱠᱤᱱ ᱨᱮᱱ ᱥᱳᱱᱟ ᱢᱤᱨᱩ, ᱢᱟᱱᱮ ᱠᱩᱲᱤ ᱜᱤᱫᱽᱨᱟᱹ ᱛᱟᱹᱠᱤᱱ, ᱩᱱᱤᱭᱟᱜ ᱵᱟᱨᱛᱷᱰᱮ ᱜᱮ ᱚᱸᱰᱮ ᱜᱮ ᱱᱮᱣᱛᱟ ᱢᱮᱱᱟᱜᱼᱟ᱾ ᱟᱨ ᱚᱸᱰᱮ ᱜᱮᱞᱮ ᱪᱟᱞᱟᱜ ᱠᱟᱱᱟ᱾ ᱟᱨ ᱩᱱᱠᱤᱱ ᱢᱟ ᱵᱟᱱᱟ ᱦᱚᱲ ᱜᱮᱯᱮ ᱴᱷᱤᱠᱟᱹ ᱠᱤᱱᱟ, ᱟᱦᱞᱟ ᱴᱩᱰᱩ ᱟᱨ ᱡᱚᱭ ᱯᱨᱚᱠᱟᱥ ᱫᱚ᱾ ᱟᱨ ᱪᱚᱞᱚ ᱛᱟᱦᱚᱞᱮ ᱩᱱᱠᱩᱣᱟᱜ ᱚᱲᱟᱜ ᱵᱚᱱ ᱪᱟᱞᱟᱜᱼᱟ ᱟᱨ ᱵᱟᱨᱛᱷᱰᱮ ᱵᱚᱱ ᱧᱮᱞ ᱛᱟᱭᱟ, ᱡᱟᱦᱟᱸ ᱫᱚ ᱡᱟᱱᱟᱢ ᱢᱟᱦᱟ᱾ ᱡᱟᱱᱟᱢ ᱢᱟᱦᱟ ᱪᱮᱫ ᱞᱮᱠᱟ ᱠᱚ ᱯᱟᱞᱚᱱᱮᱫ ᱛᱟᱭᱟ, ᱪᱮᱫ ᱠᱚᱠᱚ ᱛᱮᱭᱟᱨ ᱠᱟᱫᱟ ᱟᱨ ᱪᱮᱫ ᱞᱮᱠᱟ ᱦᱩᱭᱩᱜ ᱛᱟᱭᱟ, ᱥᱟᱱᱟᱢ ᱦᱚᱲ ᱜᱮᱵᱚᱱ ᱧᱮᱞ ᱥᱟᱸᱜᱮ ᱢᱟ᱾ ᱪᱚᱞᱚ ᱛᱟᱦᱚᱞᱮ ᱪᱟᱞᱟᱣ ᱞᱮᱱ ᱜᱮᱵᱚᱱ ᱟᱨ ᱧᱮᱞ ᱞᱮᱛᱟᱭ ᱜᱮᱵᱚᱱ ᱩᱱᱤᱭᱟᱜ ᱡᱟᱱᱟᱢ ᱢᱟᱦᱟ ᱪᱮᱫ ᱞᱮᱠᱟ ᱠᱚ ᱯᱟᱞᱚᱱ ᱮᱫᱟ᱾ ᱦᱳᱭ, ᱧᱮᱞ ᱛᱟᱵᱚᱱ ᱯᱮ, ᱟᱧᱪᱟᱨ ᱵᱤᱴᱤ, ᱡᱟᱦᱟᱸᱭ ᱫᱚ ᱟᱧᱪᱟᱨ ᱛᱟᱭ ᱧᱩᱛᱩᱢ᱾ ᱦᱳᱭ, ᱪᱮᱫ ᱞᱮᱠᱟᱭ ᱥᱟᱡᱟᱣ ᱠᱟᱱᱟ, ᱟᱹᱰᱤ ᱱᱟᱯᱟᱭ᱾ ᱟᱨ ᱦᱚᱸᱜᱼᱚᱭ ᱵᱟᱨᱛᱷᱰᱮ ᱦᱩᱭᱩᱜ ᱛᱟᱭᱟ, ᱧᱮᱞ ᱛᱟᱭ ᱯᱮ᱾ ᱟᱨ ᱪᱮᱫ ᱞᱮᱠᱟ ᱠᱮᱠ ᱮ ᱜᱮᱫᱟ, ᱚᱱᱟ ᱧᱮᱞ ᱛᱟᱭ ᱯᱮ᱾ ᱠᱮᱠ, ᱢᱟᱨᱟᱝ ᱩᱛᱟᱹᱨ ᱠᱮᱠ ᱠᱚ ᱠᱤᱨᱤᱧ ᱠᱟᱣᱫᱮᱭᱟ, ᱵᱟᱝ ᱥᱮ? ᱦᱮᱸ, ᱢᱟᱨᱟᱝ ᱩᱛᱟᱹᱨ ᱠᱮᱠ ᱠᱚ ᱟᱹᱜᱩ ᱠᱟᱣᱫᱮᱭᱟ, ᱚᱱᱟᱭ ᱜᱮᱫᱟ᱾ ᱪᱚᱞᱚ ᱛᱟᱦᱚᱞᱮ ᱵᱚᱱ ᱧᱮᱞ ᱛᱟᱭᱟ ᱪᱮᱫ ᱞᱮᱠᱟᱭ ᱠᱮᱠ ᱮ ᱜᱮᱫᱟ᱾ ᱦᱮᱸ, ᱧᱮᱞ ᱟᱵᱚᱱ, ᱦᱳᱭ᱾ ᱦᱳᱭ, ᱟᱫᱚ ᱠᱮᱠ ᱠᱚ ᱟᱹᱜᱩ ᱠᱟᱫᱟ, ᱟᱫᱚ ᱱᱤᱛᱚᱜ ᱫᱚ ᱞᱟᱲᱟ ᱪᱟᱞᱟᱜ ᱠᱟᱱᱟ᱾ ᱦᱚᱸᱜᱼᱚᱭ ᱟᱹᱰᱤ ᱦᱚᱲ ᱛᱮᱠᱚ ᱞᱟᱲᱟᱭᱮᱫᱼᱟ ᱱᱤᱛᱚᱜ᱾ ᱵᱟᱣ, ᱟᱹᱰᱤ ᱪᱮᱦᱨᱟ ᱧᱮᱞᱚᱜ ᱠᱟᱱᱟ᱾ ᱟᱨ ᱱᱤᱭᱟᱹ ᱠᱮᱠ, ᱡᱟᱦᱟᱸ ᱫᱚ ᱢᱤᱫᱴᱟᱝ ᱯᱩᱛᱩᱞ ᱟᱡ ᱞᱮᱠᱟᱜᱮ ᱧᱮᱞᱚᱜ ᱠᱟᱱᱟᱭ, ᱛᱟᱞᱟᱨᱮ ᱵᱟᱹᱭᱥᱟᱹᱣ ᱢᱮᱱᱟᱜ ᱟᱠᱟᱫᱮᱭᱟ᱾ ᱟᱨ ᱦᱚᱸᱜᱼᱚᱭ ᱟᱹᱰᱤ ᱦᱚᱲ ᱛᱮᱠᱚ ᱞᱟᱲᱟᱭᱮᱫᱼᱟ᱾ ᱢᱟᱱᱮ ᱟᱹᱰᱤ ᱱᱟᱯᱟᱭ ᱜᱮ ᱧᱮᱞᱚᱜ ᱠᱟᱱᱟ ᱠᱮᱠ, ᱟᱹᱰᱤ ᱪᱮᱦᱨᱟ, ᱮᱠᱫᱚᱢ ᱟᱡ ᱞᱮᱠᱟᱜᱮ ᱯᱩᱛᱞᱟᱹ ᱞᱮᱠᱟ ᱛᱟᱞᱟᱨᱮ ᱢᱮᱱᱟᱜ ᱟᱠᱟᱫᱮᱭᱟ᱾ ᱜᱤᱫᱽᱨᱟᱹ ᱛᱚ, ᱱᱩᱠᱩ ᱠᱚᱠᱚ ᱧᱮᱞ ᱞᱮᱠᱚ ᱠᱷᱟᱱ, ᱱᱚᱣᱟ ᱠᱚᱠᱚ ᱧᱮᱞ ᱞᱮᱠᱷᱟᱱ ᱟᱹᱰᱤ ᱨᱟᱹᱥᱠᱟᱹ ᱠᱚ ᱵᱩᱡᱷᱟᱹᱣᱟ ᱜᱤᱫᱽᱨᱟᱹ ᱫᱚ᱾ ᱚᱱᱟ ᱟᱨ ᱞᱟᱹᱰᱩ ᱞᱟᱛᱟᱨ ᱨᱮ ᱢᱮᱱᱟᱜᱼᱟ, ᱮᱭ ᱡᱚᱢ ᱜᱚᱫᱮᱜᱼᱟᱭ, ᱞᱟᱹᱰᱩ ᱦᱟᱛᱟᱣᱮᱜᱼᱟᱭ ᱟᱧᱪᱟᱨ ᱢᱟᱹᱭ ᱞᱟᱹᱰᱩ᱾ ᱜᱤᱫᱽᱨᱟᱹ ᱛᱚ ᱧᱮᱞ ᱞᱮᱠᱷᱟᱱ ᱜᱮ ᱮᱠᱫᱚᱢ ᱠᱚ ᱫᱚᱢᱮ ᱦᱟᱞᱟᱝ ᱮᱜᱼᱟᱭ᱾ ᱱᱚᱜᱼᱚᱭ, ᱟᱨ ᱦᱮᱡ ᱡᱟᱣᱨᱟ ᱟᱠᱟᱱᱟ ᱠᱚ ᱟᱡ ᱨᱮᱱ ᱜᱟᱛᱮ ᱠᱚ, ᱱᱮᱣᱛᱟ ᱟᱠᱟᱫ ᱠᱚᱣᱟ ᱠᱚ ᱟᱡ ᱨᱮᱱ ᱜᱟᱛᱮ᱾ ᱟᱫᱚᱭ ᱜᱮᱫ ᱞᱟᱹᱜᱤᱫ ᱱᱟᱠᱷᱟᱱ ᱦᱟᱯᱮ ᱛᱮᱭᱟᱨ ᱠᱟᱱᱟ, ᱛᱮᱭᱟᱨ ᱫᱟᱠᱚ, ᱚᱸᱰᱮ ᱠᱚ ᱨᱮᱰᱤᱭᱮᱫᱼᱟ ᱱᱤᱛᱚᱜ ᱫᱚ᱾ ᱱᱚᱜᱼᱚᱭ ᱯᱮ ᱯᱩᱱ ᱦᱚᱲ ᱛᱮ᱾ ᱟᱫᱚ ᱦᱚᱸᱜᱼᱚᱭ, ᱟᱨ ᱦᱚᱸᱜᱼᱚᱭ ᱱᱩᱠᱩ ᱠᱚ ᱦᱮᱡ ᱟᱠᱟᱱᱟ ᱡᱷᱚᱛᱚ, ᱠᱚᱭᱚᱜ ᱠᱟᱫᱟ ᱠᱚ ᱡᱷᱚᱛᱚ ᱦᱚᱲ ᱛᱤᱨᱮ ᱜᱮᱫᱟᱭ, ᱡᱷᱚᱛᱚ ᱦᱚᱲ ᱚᱯᱮᱠᱠᱷᱟ ᱨᱮ ᱢᱮᱱᱟᱜ ᱠᱚᱣᱟ ᱱᱤᱛᱚᱜ᱾ ᱟᱫᱚ ᱫᱚᱢᱮ ᱠᱚ ᱫᱟᱹᱲ ᱵᱟᱲᱟᱭ ᱠᱟᱱᱟ ᱦᱟᱱᱛᱮ ᱱᱟᱛᱮ, ᱦᱟᱹᱱᱤ ᱯᱟᱸᱡᱟᱭᱮ ᱠᱟᱱᱟ, ᱱᱟᱹᱭ ᱯᱟᱸᱡᱟᱭᱮ ᱠᱟᱱᱟ, ᱚᱱᱠᱟ ᱠᱟᱛᱮᱫ ᱜᱮ ᱫᱚᱢᱮ ᱠᱚ ᱫᱟᱹᱲ ᱟᱹᱪᱩᱨᱚᱜ ᱠᱟᱱᱟ᱾ ᱱᱚᱜᱼᱚᱭ ᱟᱫᱚ ᱱᱚᱰᱮ ᱠᱚ ᱵᱟᱹᱭᱥᱟᱹᱣ ᱠᱮᱜᱼᱟ ᱴᱮᱵᱤᱞ ᱨᱮ, ᱴᱮᱵᱤᱞ ᱨᱮ ᱫᱚᱦᱚ ᱠᱮᱜᱼᱟ ᱠᱚ᱾ ᱟᱫᱚ ᱦᱚᱸᱜᱼᱚᱭ ᱱᱤᱛᱚᱜ ᱮ ᱜᱮᱫᱟ᱾ ᱱᱤᱛᱚᱜ ᱦᱟᱯᱮ ᱯᱷᱳᱴᱳ ᱠᱚᱠᱚ ᱛᱩᱞᱟᱹᱣᱮᱜᱼᱟ ᱡᱷᱚᱛᱚ ᱦᱚᱲ᱾ ᱱᱤᱛᱚᱜ ᱫᱚ ᱮᱠᱫᱚᱢ ᱥᱟᱢᱟᱝ ᱠᱷᱚᱱᱟᱜ ᱡᱷᱚᱛᱚ ᱦᱚᱲ ᱮᱠᱫᱚᱢ ᱯᱷᱳᱱ ᱛᱮ ᱯᱷᱳᱴᱳ ᱠᱚ ᱛᱩᱞᱟᱹᱣᱮᱫ ᱛᱟᱭᱟ ᱟᱭᱟᱜ ᱠᱮᱠ᱾ ᱟᱨ ᱦᱚᱸᱜᱼᱚᱭ ᱱᱚᱰᱮ ᱦᱮᱯᱤ ᱵᱟᱨᱛᱷᱰᱮ ᱚᱞ ᱢᱮᱱᱟᱜᱼᱟ᱾ ᱱᱚᱜᱼᱚᱭ ᱛᱤᱱᱟᱹᱜ ᱦᱚᱲ ᱠᱚ ᱡᱟᱣᱨᱟ ᱟᱠᱟᱱᱟ, ᱟᱡ ᱠᱩᱠᱩᱭ ᱛᱟᱠᱚ ᱠᱚ ᱦᱮᱡ ᱟᱠᱟᱱᱟ ᱡᱷᱚᱛᱚ᱾ ᱟᱨ ᱜᱟᱛᱮ ᱠᱚ, ᱩᱱᱠᱩ ᱨᱮᱱ ᱜᱤᱫᱽᱨᱟᱹ ᱠᱚ, ᱩᱱᱠᱩ ᱫᱚ ᱦᱚᱸᱜᱼᱚᱭ᱾ Happy birthday to you. Happy birthday, dear Doctor. Happy birthday to you. হ্যাঁ, হয়ে গেছে রে। হ্যাপি বার্থডে, হয়ে গেছে রে। হয়ে গেছে রে, শেষ কর। সবাই দাঁড়াও, একটু ছবি তুলো। ওটা খাওয়ার জিনিস কি? তুই খাচ্ছিস যে আমি বুঝতে পারছি না। আমাকে একটু ওখান থেকে ইয়েটা দাও না। কি তোমার আছে ওখানে? এদিকে দেখো, এদিকে দেখো, এদিকে দেখো। এদিকে দেখো, ছবি তুলছে। হ্যাঁ, সবাই ছবি তুলছে, হ্যাঁ। হ্যাঁ? দড়ি নেই, কিছু নেই। ওরকমই পরতে হয়। এটা এরকমই পরতে হয়। তোর মাথার সমান তো। হ্যাঁ, ওরকমই রাখ। এই টাকা। এটা ধরো। বাবা, কি বলছো? এই তো ভালো এসেছিস, চলো। ᱱᱚᱜᱼᱚᱭ ᱟᱫᱚ ᱠᱮᱠ ᱠᱚᱠᱚ ᱮᱢᱟ ᱠᱚ ᱠᱟᱱᱟ ᱱᱤᱛᱚᱜ ᱫᱚ᱾ ᱠᱮᱠ ᱜᱮᱫ ᱠᱟᱛᱮᱫ ᱡᱚᱛᱚ ᱦᱚᱲ ᱠᱮᱠ ᱠᱚ ᱥᱩᱨ ᱟᱠᱚ ᱠᱟᱱᱟ ᱯᱞᱮᱴ ᱨᱮ᱾ ᱟᱫᱚ ᱱᱟᱠᱷᱟᱱ ᱦᱟᱯᱮ ᱟᱨ ᱠᱚ ᱡᱚᱢᱟ, ᱪᱮᱫ ᱞᱮᱠᱟ ᱠᱮᱠ ᱵᱩᱡᱷᱟᱹᱜ ᱠᱟᱱᱟ᱾ ᱢᱚᱱᱮ ᱛᱚ ᱦᱩᱭᱩᱜ ᱠᱟᱱᱟ ᱠᱨᱤᱢ ᱠᱮᱠ ᱠᱟᱱᱟ᱾ ᱱᱚᱜᱼᱚᱭ ᱟᱡ ᱛᱮᱜᱮ ᱫᱚᱢᱮ ᱜᱤᱫᱽᱨᱟᱹ ᱠᱚ ᱨᱟᱹᱥᱠᱟᱹ ᱠᱚ ᱵᱩᱡᱷᱟᱹᱣᱮᱫᱼᱟ᱾ ᱮᱠᱫᱚᱢ ᱦᱟᱹᱱᱤᱭᱟᱜ ᱦᱟᱛᱟᱣ ᱮᱫᱟ, ᱱᱟᱹᱭᱟᱜ ᱦᱟᱛᱟᱣ ᱮᱫᱟ, ᱚᱱᱠᱟ ᱠᱟᱛᱮᱫ ᱠᱮᱠ ᱠᱚ ᱡᱚᱢᱮᱫᱼᱟ᱾ ᱱᱚᱜᱼᱚᱭ ᱢᱟᱹᱫᱩᱨ ᱨᱮ ᱫᱩᱲᱩᱵ ᱠᱟᱛᱮᱫ᱾ ᱜᱤᱫᱽᱨᱟᱹ ᱛᱚ ᱠᱮᱠ ᱫᱚᱢᱮ ᱠᱚ ᱠᱩᱥᱤᱭᱟᱜᱼᱟ᱾ ᱟᱨ ᱡᱷᱚᱛᱚ ᱜᱤᱫᱽᱨᱟᱹ ᱜᱮ ᱡᱟᱱᱟᱢ ᱢᱟᱦᱟ ᱠᱚ ᱦᱮᱡ ᱞᱮᱱ ᱛᱟᱠᱚ ᱠᱷᱟᱱ ᱠᱚ ᱞᱟᱹᱭᱟ, ᱱᱮᱛᱟᱨ ᱨᱮᱱ ᱜᱤᱫᱽᱨᱟᱹ ᱫᱚ, ᱡᱮ ᱤᱧᱟᱹᱜ ᱡᱟᱱᱟᱢ ᱢᱟᱦᱟ ᱫᱚ ᱛᱤᱥ ᱠᱟᱱᱟ᱾ ᱱᱮᱛᱟᱨ ᱫᱚ ᱵᱟᱡᱟᱨ ᱨᱮ ᱱᱚᱝᱠᱟ ᱪᱚᱞ ᱠᱟᱱᱟ ᱱᱤᱛᱚᱜ ᱫᱚ, ᱡᱮ ᱡᱟᱱᱟᱢ ᱢᱟᱦᱟ ᱠᱚ ᱢᱟᱱᱟᱣ ᱮᱫᱟ᱾ ᱟᱵᱚᱣᱟᱜ ᱥᱟᱱᱛᱟᱲ ᱥᱚᱢᱟᱡᱽ ᱨᱮ ᱵᱟᱹᱱᱩᱜ ᱨᱮᱦᱚᱸ᱾ ᱟᱫᱚ ᱦᱚᱸᱜᱼᱚᱭ ᱡᱷᱚᱛᱚ ᱦᱚᱲ ᱱᱤᱛᱚᱜ ᱫᱚ ᱫᱩᱲᱩᱵ ᱵᱟᱲᱟ ᱟᱠᱟᱱᱟ ᱠᱚ᱾ ᱟᱨ ᱦᱚᱸᱜᱼᱚᱭ ᱤᱧ ᱦᱚᱸ ᱠᱮᱠ ᱤᱧ ᱟᱡᱚ ᱜᱚᱫ ᱟᱭ ᱠᱟᱱᱟ᱾ ᱡᱚᱢᱮᱜᱼᱟᱭ ᱠᱮᱠ᱾ ᱡᱚᱛᱚ ᱦᱚᱲᱟᱜ ᱛᱤ ᱛᱮᱜᱮ ᱠᱟᱹᱴᱤᱡ ᱠᱟᱹᱴᱤᱡ ᱡᱚᱢ ᱦᱚᱪᱚ ᱦᱩᱭᱩᱜᱼᱟ᱾ ᱚᱱᱟᱛᱮ ᱟᱨ ᱯᱷᱳᱴᱳ ᱞᱤᱧ ᱛᱩᱞᱟᱹᱜ ᱠᱟᱱᱟ᱾ ᱫᱚᱱᱮᱜᱼᱟᱭ ᱪᱮᱫ ᱞᱮᱠᱟ ᱮᱠᱫᱚᱢ᱾ ᱦᱮᱸ, ᱫᱚᱢᱮ ᱨᱟᱹᱥᱠᱟᱹ, ᱟᱹᱰᱤ ᱵᱮᱥ ᱜᱮ ᱵᱩᱡᱷᱟᱹᱜ ᱠᱟᱱᱟ᱾ ᱟᱫᱚ ᱦᱚᱸᱜᱼᱚᱭ ᱱᱤᱛᱚᱜ ᱫᱚ ᱡᱚᱢ ᱧᱩ ᱨᱮᱱᱟᱜ ᱟᱫᱚ ᱯᱟᱴ ᱪᱟᱞᱟᱜᱼᱟ ᱱᱤᱛᱚᱜ ᱫᱚ᱾ ᱛᱮᱦᱮᱧ ᱫᱚ ᱟᱧᱪᱟᱨᱟᱜ ᱵᱟᱨᱛᱷᱰᱮ ᱠᱟᱱᱟ, ᱡᱟᱦᱟᱸ ᱫᱚ ᱡᱟᱱᱟᱢ ᱢᱟᱦᱟ ᱛᱮᱦᱮᱧ ᱛᱟᱭ᱾ ᱟᱨ ᱪᱮᱫ ᱠᱚ ᱟᱧᱪᱟᱨᱮ ᱡᱚᱢ ᱦᱚᱪᱚ ᱞᱮᱭᱟ, ᱚᱱᱟ ᱟᱹᱣᱨᱤ ᱞᱮ ᱧᱮᱞᱟ᱾ ᱪᱮᱫ ᱠᱚ ᱡᱚᱢ ᱦᱚᱪᱚ ᱞᱮᱭᱟ᱾ ᱱᱤᱛᱚᱜ ᱫᱚ ᱠᱮᱠ ᱮ ᱜᱮᱫ ᱠᱮᱫᱟ ᱟᱞᱮ ᱠᱷᱚᱱᱟᱜ᱾ ᱜᱮᱫ ᱠᱮᱫᱟᱢ ᱛᱚ? ᱟᱨ ᱟᱹᱰᱤ ᱨᱟᱹᱥᱠᱟᱹ ᱨᱮ ᱢᱮᱱᱟᱭᱟ ᱛᱮᱦᱮᱧ ᱫᱚ᱾ ᱟᱨ ᱧᱮᱞ ᱞᱮᱠᱷᱟᱱ ᱪᱮᱫ ᱠᱚ ᱡᱚᱢ ᱦᱚᱪᱚᱭᱮᱫ ᱵᱚᱱᱟ᱾ ᱜᱮᱛᱟᱭ ᱟᱧᱪᱟᱨ᱾ ᱦᱮᱸ, ᱟᱨ ᱟᱨᱦᱚᱸ ᱯᱚᱨᱮᱨ ᱵᱚᱪᱷᱚᱨ ᱱᱚᱝᱠᱟ ᱨᱟᱹᱥᱠᱟᱹ ᱫᱤᱱ ᱡᱮᱱᱚ ᱞᱮ ᱧᱟᱢ ᱢᱟ᱾ আচ্ছা, আচ্ছা। ᱱᱩᱭ ᱫᱚ ᱟᱧᱪᱟᱨ ᱟᱡ ᱢᱟᱢᱟ ᱟᱭᱳ ᱠᱟᱱᱟᱭ᱾ ᱪᱮᱫ ᱞᱮᱠᱟᱢ ᱵᱩᱡᱷᱟᱹᱣ ᱮᱫᱟ ᱜᱚᱲᱚᱢ ᱠᱩᱲᱤ? ᱟᱹᱰᱤ, ᱟᱹᱰᱤ ᱪᱮᱦᱨᱟᱧ ᱵᱩᱡᱷᱟᱹᱣ ᱮᱫᱟ᱾ ᱟᱧᱪᱟᱨ 4 ᱥᱮᱨᱢᱟᱭ ᱠᱚᱢᱯᱞᱤᱴ ᱠᱮᱫᱟ᱾ ᱛᱤᱱᱟᱹᱜ? 4 ᱥᱮᱨᱢᱟ᱾ 4 ᱥᱮᱨᱢᱟᱭ ᱠᱚᱢᱯᱞᱤᱴ ᱠᱮᱫᱟ, ᱟᱫᱚ ᱟᱹᱰᱤ ᱨᱟᱹᱥᱠᱟᱹ ᱨᱮ ᱟᱡ ᱢᱟᱢᱟ ᱫᱚ ᱢᱮᱱᱟᱭᱟ᱾ ᱢᱟᱨᱟᱝ ᱩᱛᱟᱹᱨᱮ ᱦᱟᱨᱟᱭᱮᱱᱟ᱾ ᱦᱮᱸ᱾ ᱟᱨ ᱱᱚᱜᱼᱚᱭ ᱟᱹᱰᱤ ᱨᱟᱹᱥᱠᱟᱹᱭ ᱵᱩᱡᱷᱟᱹᱣᱮᱫᱼᱟ ᱱᱤᱛᱚᱜ ᱱᱚᱜᱼᱚᱭ ᱞᱟᱸᱫᱟ ᱠᱟᱱᱟ, ᱪᱮᱫ ᱞᱮᱠᱟ ᱧᱮᱞ ᱠᱟᱱᱟ ᱯᱮ ᱟᱡ ᱢᱟᱢᱟ ᱟᱭᱳ᱾ ᱦᱳᱭ, ᱟᱫᱚ ᱵᱤᱨᱭᱟᱱᱤ ᱠᱚ ᱡᱚᱢ ᱮᱫᱟ ᱱᱤᱛᱚᱜ ᱫᱚ᱾ ᱫᱚᱢᱮ ᱨᱟᱹᱥᱠᱟᱹᱜ ᱠᱟᱱᱟᱭ ᱵᱤᱨᱭᱟᱱᱤ᱾ ᱜᱤᱫᱽᱨᱟᱹ ᱛᱚ, ᱠᱟᱹᱴᱤᱡ ᱵᱤᱨᱭᱟᱱᱤ ᱠᱚ, ᱱᱮᱛᱟᱨ ᱨᱮᱱ ᱜᱤᱫᱽᱨᱟᱹ ᱵᱤᱨᱭᱟᱱᱤ ᱠᱚ ᱚᱱᱠᱟᱱ ᱡᱤᱱᱤᱥ ᱜᱮ ᱡᱚᱢ ᱥᱟᱱᱟ ᱠᱚᱣᱟ, ᱫᱟᱠᱟ ᱩᱛᱩ ᱫᱚ ᱚᱱᱠᱟ ᱴᱟᱱ ᱵᱟᱹᱱᱩᱜ ᱛᱟᱠᱚᱣᱟ᱾ ᱛᱚ ᱚᱱᱟᱛᱮ ᱵᱤᱨᱭᱟᱱᱤ ᱜᱮᱠᱚ ᱵᱮᱱᱟᱣ ᱠᱟᱜᱼᱟ᱾ ᱦᱳᱭ, ᱡᱚᱢ ᱠᱚ ᱫᱩᱲᱩᱵ ᱟᱠᱟᱱᱟ ᱱᱤᱛᱚᱜ, ᱧᱮᱞ ᱛᱟᱠᱚ ᱯᱮ᱾ ᱢᱟ, ᱫᱤᱫᱤ ᱞᱟᱹᱭ ᱢᱮ, ᱚᱠᱚᱭᱟᱜ ᱡᱟᱱᱟᱢ ᱢᱟᱦᱟ ᱨᱮᱢ ᱦᱮᱡ ᱟᱠᱟᱱᱟ? ᱟᱧᱪᱟᱨᱟᱜ ᱡᱟᱱᱟᱢ ᱢᱟᱦᱟ ᱨᱮ ᱦᱮᱡ ᱦᱩᱭ ᱠᱟᱱᱟ᱾ ᱦᱮᱸ, ᱮᱠᱷᱚᱱ ᱟᱹᱣᱨᱤᱧ ᱡᱚᱢᱟ᱾ ᱟᱹᱣᱨᱤᱧ ᱡᱚᱢᱟ, ᱦᱚᱸᱜᱼᱚᱭ ᱡᱚᱢ ᱞᱟᱹᱜᱤᱫ ᱞᱮ ᱨᱮᱰᱤᱜ ᱠᱟᱱᱟ᱾ ᱪᱮᱫ ᱠᱚᱠᱚ ᱛᱮᱭᱟᱨ ᱠᱟᱫᱟ ᱮᱠᱷᱚᱱ? ᱵᱤᱨᱭᱟᱱᱤ ᱢᱮᱱᱟᱜᱼᱟ, ᱯᱟᱭᱮᱥ ᱢᱮᱱᱟᱜᱼᱟ, ᱢᱤᱥᱴᱤ ᱢᱮᱱᱟᱜᱼᱟ, ᱥᱚᱱᱫᱮᱥ ᱢᱮᱱᱟᱜᱼᱟ᱾ ᱟᱨ ᱟᱢᱨᱮᱱ ᱜᱚᱲᱚᱢ ᱠᱩᱲᱤᱭᱟᱜ ᱛᱤᱥ ᱡᱚᱢ ᱦᱩᱭᱩᱜᱼᱟ? ᱤᱧ ᱨᱮᱱ ᱜᱚᱲᱚᱢ ᱠᱩᱲᱤᱭᱟᱜ ᱫᱚ ᱯᱟᱨᱚᱢᱮᱱ ᱛᱟᱭ ᱫᱚ᱾ ᱦᱮᱸ? ᱯᱟᱨᱚᱢᱮᱱ ᱛᱟᱭ ᱫᱚ, ᱩᱱᱤᱭᱟᱜ ᱫᱚ ᱦᱤᱡᱩᱜ ᱥᱮᱨᱢᱟ᱾ ᱦᱳᱭ, ᱦᱤᱡᱩᱜ ᱥᱮᱨᱢᱟ᱾ ᱦᱳᱭ, ᱦᱤᱡᱩᱜ ᱥᱮᱨᱢᱟ ᱦᱩᱭᱩᱜ ᱛᱟᱭᱟ᱾ ᱱᱩᱭ ᱫᱤᱫᱤ ᱨᱮᱱ ᱵᱟᱨᱭᱟ ᱜᱚᱲᱚᱢ ᱠᱩᱲᱤ ᱢᱮᱱᱟᱜ ᱠᱤᱱᱟ᱾ ᱯᱚᱨ ᱯᱚᱨ ᱵᱟᱨᱭᱟ ᱦᱩᱭᱩᱜᱼᱟ ᱱᱟᱦᱟᱜ᱾ ᱟᱞᱮ ᱨᱮᱱ ᱡᱚᱛᱚ ᱦᱚᱲ ᱜᱮ ᱜᱚᱲᱚᱢ ᱠᱩᱲᱤ ᱠᱟᱱᱟ ᱠᱤᱱ᱾ ᱟᱫᱚ ᱦᱟᱯᱮ ᱟᱹᱣᱨᱤ ᱞᱮ ᱡᱚᱢᱟ ᱩᱱᱠᱤᱱᱟᱜ ᱡᱟᱱᱟᱢ ᱢᱟᱦᱟ ᱨᱮᱫᱚ᱾ ᱟᱨ ᱮᱢᱱᱤ ᱫᱚᱞᱮ ᱡᱚᱢ ᱟᱠᱟᱫᱟ, ᱡᱟᱱᱟᱢ ᱥᱚᱢᱚᱭ ᱫᱚᱞᱮ ᱡᱚᱢ ᱟᱠᱟᱫᱟ᱾ ᱪᱷᱩᱛ ᱯᱮᱲᱟ ᱨᱮ ᱡᱚᱢ ᱦᱩᱭᱮᱱᱟ᱾ ᱦᱳᱭ᱾ ᱢᱤᱫ ᱛᱚᱲᱟ ᱨᱮᱞᱮ ᱡᱚᱢ ᱠᱟᱫᱟ, ᱟᱫᱚ ᱡᱟᱱᱟᱢ ᱢᱟᱦᱟ ᱫᱚ ᱟᱹᱣᱨᱤ ᱞᱮ ᱡᱚᱢᱟ᱾ ᱟᱫᱚ ᱡᱚᱠᱷᱚᱱ ᱦᱤᱡᱩᱜᱼᱟ ᱟᱨ ᱱᱚᱝᱠᱟ ᱜᱤᱧ ᱩᱫᱩᱜ ᱟᱵᱚᱱᱟ᱾ ᱦᱳᱭ᱾ ᱱᱚᱣᱟ ᱢᱟᱨᱪ ᱨᱮ 29 ᱛᱟᱹᱨᱤᱠᱷ᱾ ᱟᱪᱪᱷᱟ, ᱫᱤᱥᱟᱹ ᱫᱚᱦᱚ ᱠᱟᱜ ᱯᱮ, ᱦᱳᱭ᱾ ᱟᱨ ᱞᱟᱡ ᱠᱚ ᱠᱷᱟᱹᱞᱤ ᱫᱚᱦᱚ ᱠᱟᱜ ᱯᱮ᱾ ᱢᱟᱨᱪ ᱨᱮ 29 ᱛᱟᱹᱨᱤᱠᱷ ᱨᱮ ᱦᱩᱰᱤᱧ ᱢᱟᱹᱭᱟᱜ ᱫᱚ᱾ ᱦᱳᱭ᱾ ᱟᱨ ᱡᱩᱞᱟᱭ ᱨᱮᱭᱟᱜ 2 ᱛᱟᱹᱨᱤᱠᱷ ᱨᱮ ᱢᱟᱨᱟᱝ ᱢᱟᱹᱭᱟᱜ ᱫᱚ᱾ ᱟᱪᱪᱷᱟ᱾ ᱫᱤᱥᱟᱹ ᱫᱚᱦᱚ ᱠᱟᱜ ᱯᱮ ᱛᱟᱦᱚᱞᱮ᱾ ᱦᱮᱸ, ᱴᱷᱤᱠ ᱜᱮᱭᱟ᱾ ᱞᱟᱹᱭ ᱵᱤᱱ, ᱵᱤᱨᱭᱟᱱᱤ ᱪᱮᱫ ᱞᱮᱠᱟ ᱦᱩᱭ ᱠᱟᱱᱟ? ᱟᱫᱚ ᱱᱤᱛᱚᱜ ᱫᱚ ᱞᱟᱹᱭ ᱵᱤᱱ᱾ ᱟᱹᱰᱤ ᱵᱮᱥ, ᱟᱹᱰᱤ ᱵᱮᱥ ᱦᱩᱭ ᱠᱟᱱᱟ᱾ ᱢᱟᱨᱟᱝ ᱢᱟᱨᱟᱝ ᱡᱤᱞ ᱠᱚᱧ ᱧᱟᱢ ᱠᱟᱫᱟ ᱤᱧ ᱫᱚ᱾ ᱦᱳᱭ ᱛᱚ, ᱟᱨ ᱵᱮᱱᱟᱣ ᱠᱟᱹᱫᱟᱹᱧ ᱛᱚ, ᱟᱫᱚ ᱪᱮᱫ ᱞᱮᱠᱟ ᱵᱤᱱ ᱵᱩᱡ ᱮᱫᱟ ᱡᱚᱢ ᱠᱟᱛᱮ? ᱠᱷᱩᱵ ᱵᱷᱟᱜᱮ, ᱠᱷᱩᱵ ᱵᱷᱟᱜᱮ᱾ ᱵᱷᱟᱜᱮ, ᱴᱮᱥᱴ᱾ ᱫᱚᱠᱟᱱ ᱞᱮᱠᱟ ᱵᱩᱡᱷᱟᱹᱜ ᱠᱟᱱᱟ᱾ ᱯᱩᱨᱟᱹ? ᱦᱮᱸ᱾ ᱟᱹᱰᱤ ᱪᱮᱦᱨᱟ ᱛᱟᱦᱚᱞᱮ, ᱟᱹᱰᱤ ᱥᱟᱨᱦᱟᱣ ᱡᱮ ᱤᱧ ᱛᱮᱭᱟᱨ ᱫᱟᱲᱮ ᱠᱟᱣᱫᱟᱹᱧ᱾ ᱟᱨ ᱱᱚᱝᱠᱟ ᱜᱮ ᱡᱚᱛᱚ ᱦᱚᱲ ᱨᱮᱱ, ᱟᱯᱮ ᱨᱮᱱ ᱜᱚᱲᱚᱢ ᱠᱩᱲᱤ ᱟᱞᱮ ᱨᱮᱱ ᱡᱟᱦᱟᱸᱭ, ᱦᱮᱸ, ᱩᱱᱠᱩᱣᱟᱜ ᱵᱟᱨᱛᱷᱰᱮ ᱯᱟᱞᱚᱱ ᱯᱮ᱾ ᱮᱠᱫᱚᱢ, ᱮᱠᱫᱚᱢ᱾ ᱟᱨᱦᱚᱸ ᱱᱚᱝᱠᱟ ᱜᱮᱵᱚᱱ ᱡᱚᱢᱟ, ᱦᱮᱸ᱾ ᱮᱠᱫᱚᱢ᱾ ᱟᱨᱚ ᱵᱚᱱ ᱡᱚᱢᱟ ᱱᱚᱝᱠᱟ ᱜᱮ, ᱦᱮᱸ? ᱦᱳᱭ, ᱜᱚᱲᱚᱢ ᱠᱩᱲᱤ ᱛᱟᱠᱚ ᱠᱚ ᱦᱮᱡ ᱟᱠᱟᱱᱟ ᱥᱮ? ᱟᱨ ᱱᱚᱝᱠᱟ ᱜᱮᱵᱚᱱ ᱡᱚᱢᱟ᱾ ᱦᱳᱭ᱾ ᱢᱟᱱᱮ ᱯᱚᱨ ᱯᱚᱨ ᱜᱮ ᱦᱩᱭᱩᱜ ᱛᱟᱵᱚᱱᱟ᱾ ᱦᱮᱸ, ᱡᱚᱛᱚ ᱦᱚᱲᱟᱜ ᱜᱚᱲᱚᱢ ᱠᱩᱲᱤᱭᱟᱜ ᱵᱚᱱ ᱡᱚᱢᱟ, ᱛᱟᱨᱯᱚᱨᱮ ᱵᱚᱱ ᱞᱟᱦᱟᱜᱼᱟ᱾ ᱦᱮᱸ, ᱛᱟᱨᱯᱚᱨᱮ ᱵᱚᱱ